ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱠᱩᱨᱢᱩᱱᱰᱟ ᱵᱚᱱᱚᱛ ᱨᱤᱱ ᱥᱟᱱᱟᱢ ᱦᱳ, ᱢᱩᱱᱰᱟ, ᱢᱟᱱᱠᱤ, ᱯᱨᱚᱫᱷᱟᱱ, ᱢᱟᱹᱡᱷᱤ ᱯᱟᱨᱜᱟᱱᱟ ᱠᱚ ᱢᱮᱥᱟ ᱠᱟᱛᱮ ᱴᱷᱟᱠᱩᱨᱢᱩᱱᱰᱟ ᱨᱤᱱᱤᱡ BDO ᱢᱤᱫ ᱫᱟᱹᱵᱤ ᱥᱟᱠᱟᱢ ᱠᱚ ᱮᱢᱟᱫᱮ ᱛᱟᱦᱮᱸᱫ᱾ ᱜᱷᱚᱴᱚᱱᱟ ᱫᱚ ᱱᱚᱣᱟ ᱠᱟᱱ ᱛᱟᱦᱮᱸᱫ ᱡᱮ ᱪᱟᱞᱟᱣᱮᱱ 25/2/2023 ᱦᱤᱞᱳᱜ ᱠᱮᱱᱫᱩᱡᱷᱚᱨ ᱦᱚᱱᱚᱛ ᱦᱚᱨᱤᱪᱚᱱᱫᱚᱱᱯᱩᱨ ᱵᱚᱱᱚᱛ ᱨᱮ ᱢᱮᱱᱟᱜ ᱪᱤᱞᱤᱠᱫᱷᱚᱨᱟ ᱟᱛᱳ ᱨᱮ ᱥᱟᱱᱛᱟᱲ ᱠᱚᱣᱟᱜ ᱡᱟᱦᱮᱨ ᱜᱟᱲ ᱠᱩᱬᱵᱤ ᱟᱨ ᱵᱟᱝ ᱢᱟᱦᱟᱛᱚ ᱠᱚ ᱨᱟᱹᱯᱩᱫ ᱞᱮᱫᱼᱟ᱾ ᱚᱱᱟ ᱥᱟᱶᱛᱮ ᱢᱟᱹᱡᱷᱤ ᱱᱟᱭᱠᱮ ᱠᱚᱦᱚᱸ ᱠᱚ ᱫᱟᱞ ᱛᱚᱞ ᱞᱮᱫ ᱠᱚᱣᱟ ᱟᱨ ᱵᱚᱸᱜᱟ ᱵᱩᱨᱩ ᱠᱚᱦᱚᱸ ᱨᱟᱹᱯᱩᱫ ᱠᱟᱛᱮ ᱠᱚ ᱪᱟᱯᱟᱫ ᱜᱤᱰᱤ ᱞᱮᱫ ᱠᱚᱣᱟ᱾ ᱚᱱᱟ ᱠᱚ ᱤᱫᱤ ᱠᱟᱛᱮ ᱪᱟᱞᱟᱣᱮᱱ 4/3/2023 ᱦᱤᱞᱳᱜ ᱠᱮᱱᱫᱩᱡᱷᱚᱨ ᱨᱮᱱᱟᱜ ᱦᱚᱨᱤᱪᱚᱱᱫᱚᱱᱯᱩᱨ ᱨᱮ ᱢᱤᱪᱷᱤᱞ ᱦᱩᱭ ᱞᱮᱱᱟ ᱟᱨ ᱵᱞᱚᱠ ᱨᱤᱱᱤᱡ BDO ᱟᱨ ᱯᱩᱞᱤᱥ ᱥᱴᱮᱥᱚᱱ ᱨᱮ ᱢᱤᱫ ᱫᱟᱹᱵᱤ ᱥᱟᱠᱟᱢ ᱠᱚ ᱮᱢ ᱞᱮᱱᱟ᱾ ᱢᱮᱱᱠᱷᱟᱱ ᱱᱤᱛ ᱫᱷᱟᱹᱵᱤᱡ ᱛᱮ 13-14 ᱫᱤᱱ ᱦᱩᱭᱮᱱᱟ, ᱟᱥᱟᱢᱤ ᱵᱟᱝ ᱠᱚ ᱟᱨᱮᱥᱴ ᱞᱮᱫ ᱠᱚᱣᱟ᱾ ᱚᱱᱟ ᱠᱷᱟᱹᱛᱤᱨ ᱛᱮ ᱛᱮᱦᱮᱧ ᱴᱷᱟᱠᱩᱨᱢᱩᱱᱰᱟ ᱵᱞᱚᱠ ᱨᱤᱱ ᱥᱟᱱᱟᱢ ᱜᱟᱛᱟᱠ ᱨᱤᱱ ᱟᱹᱫᱤᱵᱟᱹᱥᱤ ᱠᱚ ᱡᱩᱢᱤᱫ ᱠᱟᱛᱮ BDO ᱟᱨ ᱯᱩᱞᱤᱥ ᱥᱴᱮᱥᱚᱱ ᱨᱮ ᱟᱨ ᱫᱩᱦᱲᱟᱹ ᱢᱤᱫᱴᱟᱝ ᱫᱟᱹᱵᱤ ᱥᱟᱠᱟᱢ ᱠᱚ ᱮᱢ ᱠᱮᱫᱼᱟ ᱡᱮ ᱢᱟᱦᱟᱛᱚ ᱵᱟᱝ ᱠᱩᱬᱵᱤ ᱟᱥᱟᱢᱤ ᱞᱚᱜᱚᱱ ᱠᱚ ᱟᱨᱮᱥᱴ ᱠᱚᱢᱟ ᱟᱨ ST ᱠᱳᱴᱟ ᱠᱷᱚᱱ ᱨᱮ ᱟᱞᱚ ᱠᱚ ᱥᱟᱢᱤᱞ ᱠᱚᱣᱟ ᱢᱮᱱᱛᱮ᱾ ᱩᱯᱨᱩᱢ ᱛᱟᱹᱵᱤᱱ ᱞᱟᱹᱭ ᱵᱤᱱ᱾ ᱟᱹᱞᱤᱧᱟᱜ ᱧᱩᱛᱩᱢ ᱥᱩᱡᱤᱛ ᱠᱩᱢᱟᱨ ᱞᱩᱜᱩᱱ, ᱟᱹᱛᱩ ᱪᱚᱢᱚᱠᱯᱩᱨ ᱡᱩᱣᱟᱲᱤᱠᱟᱴᱟ, ᱟᱹᱛᱩ ᱢᱩᱱᱰᱟᱹ ᱞᱮᱠᱟᱛᱮ ᱢᱮᱱᱟᱜ ᱞᱤᱧᱟᱹ᱾ ᱛᱮᱦᱮᱧ ᱪᱮᱫᱟᱜ ᱢᱮᱱᱛᱮ ᱨᱟᱞᱤ ᱯᱮ ᱦᱚᱦᱚ ᱠᱮᱫᱟ? ᱥᱮᱱᱚᱜ ᱟᱱ ᱯᱷᱮᱵᱽᱨᱩᱣᱟᱨᱤ 25 ᱛᱟᱹᱨᱤᱠᱷ ᱨᱮ ᱪᱤᱞᱤᱠᱫᱟᱨᱟ ᱟᱹᱛᱩ ᱨᱮ ᱢᱤᱫ ᱥᱟᱱᱛᱟᱲ ᱠᱚᱣᱟᱜ ᱡᱟᱦᱮᱨ ᱜᱟᱲ ᱠᱚ ᱨᱟᱹᱯᱩᱫ ᱞᱮᱫᱟ ᱠᱩᱲᱢᱤ ᱠᱚ᱾ ᱤᱱᱟᱹ ᱨᱮᱭᱟᱜ ᱱᱟᱦᱟᱜ ᱡᱚᱝ ᱮᱱ ᱨᱟᱹᱯᱩᱫ ᱠᱮᱱ ᱠᱩᱲᱢᱤ ᱠᱚ ᱟᱨᱮᱥᱴ ᱠᱟᱠᱚ ᱟᱨᱮᱥᱴ ᱟᱠᱟᱱᱟ᱾ ᱤᱱᱟᱹ ᱤᱫᱤ ᱠᱟᱛᱮ ᱛᱮᱦᱮᱧ ᱟᱞᱮ ᱴᱷᱟᱠᱩᱨᱢᱩᱱᱰᱟ ᱨᱮ BDO ᱥᱟᱨ ᱛᱟᱜ ᱨᱮ ᱫᱟᱹᱵᱤ ᱯᱚᱛᱨᱚ ᱞᱮ ᱮᱢᱮᱫ ᱛᱟᱦᱮᱱᱟ᱾ ᱮᱱ ᱫᱟᱹᱵᱤ ᱯᱚᱛᱨᱚ ᱥᱟᱠᱟᱢ ᱢᱚᱦᱟᱢᱚᱦᱤᱢ ᱨᱟᱥᱴᱨᱚᱯᱚᱛᱤ ᱛᱮ ᱠᱤᱱ ᱠᱩᱞᱮ ᱠᱟ, ᱚᱸᱰᱚ ᱨᱟᱡᱽᱡᱚᱯᱟᱲ ᱛᱟᱣ ᱠᱤᱱ ᱠᱩᱞᱮ ᱠᱟ, ᱮᱱᱦᱤᱞᱳᱜ ᱛᱮ ᱳᱰᱤᱥᱟ ᱨᱮᱱ ᱢᱩᱠᱷᱭᱚᱢᱚᱱᱛᱨᱤ ᱛᱮ ᱱᱮᱱ ᱫᱟᱹᱵᱤ ᱠᱤᱱ ᱵᱮᱴᱟᱭ ᱠᱟ᱾ ᱚᱸᱰᱚ ᱛᱤᱥᱤᱝ ᱡᱚ ᱱᱮᱱ ᱟᱹᱫᱤᱵᱟᱹᱥᱤ ᱪᱮᱛᱟᱱ ᱨᱮ ᱱᱮᱱ ᱠᱩᱲᱢᱤ ᱠᱚ ᱡᱚ ᱚᱱᱭᱟᱭ ᱚᱛᱛᱟᱪᱟᱨ ᱠᱚ ᱪᱟᱹᱞᱩ ᱟᱠᱟᱫᱮ ᱱᱮᱱ ᱯᱷᱤᱯᱛᱷ ᱥᱤᱰᱩᱞ ᱮᱨᱤᱭᱟ ᱨᱮ, ᱤᱱᱟ ᱢᱮᱱᱛᱮ ᱟᱞᱮ ᱥᱚᱨᱠᱟᱨ ᱛᱟ ᱟᱞᱮ ᱫᱟᱹᱵᱤ ᱛᱮᱱᱮ ᱡᱮ ᱯᱷᱤᱯᱛᱷ ᱥᱤᱰᱩᱞ ᱮᱨᱤᱭᱟ ᱨᱮ ᱛᱩᱨᱚᱱᱛ ᱟᱵᱚ ᱥᱣᱟᱭᱚᱛ ᱥᱟᱥᱚᱱ ᱟᱹᱫᱤᱵᱟᱹᱥᱤ ᱠᱚᱣᱟᱜ ᱪᱟᱹᱞᱩᱜ ᱠᱮ ᱢᱮᱱᱛᱮ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱩᱱᱤ ᱴᱩᱰᱩ, ᱟᱹᱛᱩ ᱦᱩᱭᱩᱜ ᱠᱟᱱᱟ ᱵᱚᱲᱠᱩᱥᱯᱟᱫᱟ, ᱯᱚᱧᱪᱟᱭᱮᱛ ᱢᱚᱱᱳᱦᱚᱨᱯᱩᱨ, ᱡᱮᱞᱟ ᱫᱚ ᱦᱩᱭᱩᱜ ᱠᱟᱱᱟ ᱠᱮᱱᱫᱩᱡᱷᱚᱨ᱾ ᱪᱮᱫ ᱞᱟᱹᱜᱤᱫ ᱛᱮᱦᱮᱧ ᱱᱚᱰᱮ ᱯᱮ ᱢᱤᱪᱷᱤᱞ ᱞᱮᱜᱼᱟ? ᱟᱹᱵᱤᱱᱟᱜ ᱡᱟᱹᱛᱤ? ᱱᱚᱰᱮ ᱦᱩᱭᱩᱜ ᱠᱟᱱᱟ, ᱦᱟᱱᱮ ᱪᱟᱞᱟᱣᱮᱱ 25/3/2023 ᱨᱮ ᱵᱟᱦᱟ ᱵᱚᱸᱜᱟ ᱡᱮᱛᱮ ᱵᱮᱲᱮ ᱠᱩᱬᱵᱤ ᱠᱚ ᱡᱟᱦᱮᱨ ᱜᱟᱲ ᱠᱚ ᱨᱟᱹᱯᱩᱫ ᱟᱠᱟᱫ, ᱚᱱᱟ ᱤᱫᱤ ᱠᱟᱛᱮ ᱱᱤᱛᱚᱜ ᱱᱚᱣᱟ ᱨᱟᱹᱞᱤ ᱪᱟᱹᱞᱩ ᱟᱠᱟᱱᱟ᱾ ᱪᱮᱫ ᱟᱯᱮᱭᱟᱜ ᱫᱟᱹᱵᱤ ᱠᱚ ᱛᱟᱦᱮᱸ ᱠᱟᱱᱟ? ᱟᱞᱮᱭᱟᱜ ᱫᱟᱹᱵᱤ ᱛᱟᱦᱮᱸ ᱠᱟᱱᱟ ᱫᱚ ᱪᱮᱫ, ᱱᱩᱱᱟᱹᱜ ᱢᱟᱨᱟᱝ ᱱᱚᱝᱠᱟ ᱡᱟᱦᱮᱨ ᱜᱟᱲ ᱨᱮᱱ ᱡᱟᱦᱮᱨ ᱟᱭᱳ ᱢᱟᱨᱟᱝ ᱵᱩᱨᱩ ᱠᱚᱠᱚ ᱱᱚᱝᱠᱟ ᱠᱚ ᱪᱷᱤᱛᱤ ᱵᱤᱛᱤ ᱠᱚ ᱨᱟᱹᱯᱩᱫ ᱜᱤᱰᱤ ᱠᱮᱫ ᱠᱚᱣᱟ, ᱮᱱᱠᱷᱟᱱ ᱩᱱᱠᱩ ᱞᱚᱜᱚᱱ ᱫᱷᱟᱨᱟ ᱠᱚ ᱟᱨᱮᱥᱴᱚᱜ ᱢᱟ ᱢᱮᱱᱛᱮ ᱟᱞᱮ ᱫᱚᱞᱮ ᱢᱮᱱᱮᱫᱼᱟ᱾ ᱟᱨ ᱡᱩᱫᱤ ᱵᱟᱠᱚ ᱟᱨᱮᱥᱴᱚᱜᱼᱟ, ᱮᱱᱠᱷᱟᱱ ᱟᱨᱜᱮ ᱪᱮᱛᱟᱱ ᱞᱮᱵᱮᱞ ᱥᱮᱫ ᱟᱨᱜᱮ ᱱᱚᱝᱠᱟ ᱜᱮ ᱱᱟᱦᱟᱜ ᱞᱮ ᱫᱟᱹᱵᱤ ᱞᱮ ᱮᱢᱟ ᱢᱮᱱᱛᱮ᱾ ᱢᱤᱪᱷᱤᱞ ᱫᱚ ᱱᱚᱣᱟ ᱞᱟᱹᱜᱤᱫ ᱞᱮ ᱚᱰᱚᱠ ᱟᱠᱟᱱᱟ, ᱪᱟᱞᱟᱣᱮᱱ ᱢᱟᱥ 25 ᱛᱟᱹᱨᱤᱠᱷ ᱨᱮ ᱪᱤᱞᱤᱠᱫᱚᱨᱟ ᱦᱚᱨᱤᱪᱚᱱᱫᱚᱱᱯᱩᱨ ᱛᱷᱟᱱᱟ ᱪᱤᱞᱤᱠᱫᱚᱨᱟ ᱟᱹᱛᱩ ᱨᱮᱭᱟᱜ ᱡᱟᱦᱮᱨ ᱜᱟᱲ ᱢᱤᱫᱴᱟᱝ ᱠᱩᱬᱵᱤ ᱠᱚᱠᱚ ᱨᱟᱹᱯᱩᱫ ᱞᱟᱜᱼᱟ᱾ ᱚᱱᱟ ᱨᱮᱭᱟᱜ ᱟᱞᱤᱜᱮᱥᱚᱱ ᱮᱢ ᱟᱠᱟᱱᱟ, ᱛᱮᱦᱮᱧ ᱫᱷᱟᱹᱨᱤᱡ ᱦᱚᱸ ᱩᱱᱠᱩ ᱮᱠᱤᱭᱩᱡᱽ ᱠᱚ ᱵᱟᱠᱚ ᱟᱨᱮᱥᱴᱚᱜ ᱠᱟᱱᱟ᱾ ᱚᱱᱟ ᱠᱷᱟᱹᱛᱤᱨ ᱛᱮ ᱵᱤᱰᱤᱳ ᱢᱚᱦᱳᱫᱚᱭᱟᱜ ᱢᱟᱨᱯᱷᱚᱛ ᱛᱮ ᱫᱨᱚᱯᱚᱫᱤ ᱢᱩᱨᱢᱩ ᱫᱷᱟᱹᱨᱤᱡ ᱫᱳᱥᱤ ᱠᱚᱠᱚ ᱟᱨᱮᱥᱴᱚᱜ ᱢᱟ ᱞᱮᱠᱟᱛᱮ ᱢᱮᱢᱳᱨᱮᱱᱰᱟᱢ ᱞᱮ ᱮᱢ ᱠᱮᱜᱼᱟ᱾